ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱢᱤᱫᱴᱤᱡ ᱫᱤᱱ ᱨᱮ ᱱᱟᱣᱟ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱟᱠᱟᱱᱟᱞᱤᱧ᱾ ᱛᱮᱦᱮᱧ ᱫᱚ ᱤᱛᱣᱟᱨ ᱠᱟᱱᱟ᱾ ᱦᱮᱞᱟ ᱛᱚ᱾ ᱪᱮᱫ ᱵᱟᱨ ᱠᱟᱱᱟ? ᱤᱛᱣᱟᱨ᱾ ᱚᱱᱟ ᱵᱟᱭ ᱵᱟᱰᱟᱭᱟ, ᱩᱱᱤ ᱵᱟᱭ ᱵᱟᱰᱟᱭᱟ, ᱩᱱᱤ ᱵᱟᱭ ᱵᱟᱰᱟᱭᱟ᱾ ᱥᱟᱱᱰᱮ ᱠᱟᱱᱟ ᱟᱨ ᱱᱚᱣᱟ ᱫᱚ ᱥᱟᱱᱰᱮ ᱵᱞᱚᱜ᱾ ᱟᱥᱟ ᱤᱧᱟᱹᱜ ᱵᱷᱤᱰᱤᱭᱳ ᱠᱩᱥᱤᱭᱟᱜ ᱯᱮ᱾ ᱮᱠᱪᱩᱭᱮᱞᱤ ᱛᱮᱦᱮᱧ ᱟᱹᱰᱤ ᱜᱟᱱ ᱠᱟᱹᱢᱤ ᱢᱮᱱᱟᱜᱼᱟ, ᱠᱤᱱᱛᱩ ᱰᱤᱭᱩᱴᱤ ᱦᱚᱸ ᱢᱮᱱᱟᱜ ᱛᱤᱧᱟ᱾ ᱛᱷᱮᱴ, ᱰᱤᱭᱩᱴᱤ ᱫᱚ ᱵᱟᱝᱟ, ᱢᱟᱱᱮ ᱦᱟᱥᱟ ᱫᱤᱯᱤᱞ ᱪᱟᱞᱟᱜ ᱦᱩᱭᱩᱜ ᱛᱤᱧᱟ᱾ ᱡᱚᱛᱚ ᱦᱚᱲ ᱠᱩᱞᱤᱭᱮᱫᱼᱟ ᱯᱮ ᱡᱮ ᱫᱟᱫᱟ ᱫᱚ ᱪᱮᱫ ᱠᱟᱹᱢᱤ ᱛᱮ ᱚᱱᱠᱟ ᱞᱟᱸᱜᱟᱜ ᱠᱟᱱᱟ? ᱮᱠᱪᱩᱭᱮᱞᱤ ᱦᱟᱥᱟ ᱫᱤᱯᱤᱞ ᱜᱮ᱾ ᱟᱨ ᱥᱟᱶᱛᱮ ᱠᱟᱹᱴᱤᱡ ᱪᱩᱞᱩᱝ ᱠᱟᱴ ᱠᱚ, ᱢᱟᱱᱮ ᱚᱱᱟ ᱥᱟᱦᱟᱱ ᱠᱚ ᱯᱟᱲᱟᱜ ᱜᱤᱧ ᱥᱮ, ᱛᱚ ᱯᱩᱨᱟᱹ ᱦᱚᱲᱢᱚ ᱯᱩᱨᱟᱹ ᱦᱟᱹᱥᱩ ᱩᱛᱟᱹᱨᱚᱜ ᱜᱮᱭᱟ᱾ ᱚᱱᱟ ᱠᱷᱟᱹᱛᱤᱨ ᱧᱮᱞᱮᱫᱼᱟ ᱯᱮ ᱥᱮ ᱫᱟᱲᱮ ᱠᱚ ᱚᱰᱚᱠ ᱩᱛᱟᱹᱨ ᱟᱠᱟᱱ ᱛᱤᱧᱟ ᱯᱩᱨᱟᱹ ᱛᱤᱱᱟᱹᱜ᱾ ᱛᱟᱪᱷᱟᱲᱟ ᱚᱱᱟ ᱠᱚᱫᱚ ᱵᱟᱵᱚᱱ ᱵᱟᱠᱣᱟᱥᱟ᱾ ᱱᱤᱛᱚᱜ ᱡᱚᱢ ᱫᱩᱲᱩᱵ ᱟᱠᱟᱱᱟᱹᱧ ᱠᱟᱹᱴᱤᱡ ᱪᱩᱞᱩᱝ᱾ ᱱᱚᱣᱟ ᱠᱚ ᱡᱚᱢ ᱠᱟᱛᱮ ᱫᱟᱲᱮ ᱦᱤᱡᱩᱜᱼᱟ᱾ ᱵᱟᱴ ᱵᱮᱥ ᱜᱮ ᱵᱮᱱᱟᱣ ᱟᱠᱟᱱᱟ ᱫᱟᱹᱞᱤᱭᱟ᱾ ᱮᱠᱪᱩᱭᱮᱞᱤ ᱚᱠᱚᱭ ᱠᱚᱯᱮ ᱡᱩᱫᱤ ᱵᱟᱯᱮ ᱡᱚᱢ ᱟᱠᱟᱫ, ᱧᱮᱞ ᱠᱟᱛᱮ ᱯᱨᱟᱭ ᱦᱚᱲ ᱫᱚ ᱵᱟᱲᱟᱭ ᱜᱮᱭᱟ ᱠᱚ, ᱮᱴᱞᱤᱥᱴ ᱳᱭᱮᱥᱴ ᱵᱮᱝᱜᱚᱞ ᱦᱚᱲ ᱫᱚ ᱵᱟᱲᱟᱭ ᱜᱮᱭᱟ ᱠᱚ ᱡᱮ ᱱᱚᱣᱟ ᱫᱚ ᱫᱟᱹᱞᱤᱭᱟ, ᱚᱱᱛᱮ ᱨᱮ ᱫᱟᱹᱞᱤᱭᱟ ᱡᱚᱢ ᱜᱮᱭᱟ ᱠᱚ᱾ ᱛᱟᱨᱟᱥᱤᱧ ᱵᱮᱲᱟ ᱱᱟᱦᱟᱜ ᱢᱟᱨᱠᱮᱴᱤᱝ ᱥᱮᱱ ᱦᱩᱭᱩᱜᱼᱟ᱾ ᱥᱮᱛᱟᱜ ᱵᱮᱲᱟ ᱢᱟ ᱱᱩᱭ ᱵᱟᱭ ᱵᱮᱨᱮᱫ ᱞᱮᱱᱟᱭ, ᱵᱟᱠᱷᱟᱱ ᱥᱮᱛᱟᱜ ᱵᱮᱲᱟ ᱜᱮ ᱛᱟᱨᱟ ᱠᱤᱧ᱾ ᱛᱚ ᱡᱚᱢ ᱵᱟᱲᱟ ᱠᱟᱛᱮ ᱠᱟᱹᱴᱤᱡ ᱪᱩᱞᱩᱝ ᱠᱟᱹᱢᱤ ᱪᱟᱞᱟᱜ ᱤᱧ ᱱᱟᱦᱟᱜ᱾ ᱠᱟᱹᱢᱤ ᱠᱷᱚᱱ ᱦᱮᱡ ᱯᱚᱨᱮ ᱯᱩᱱᱮ ᱟᱨᱚ ᱢᱟᱨᱠᱮᱴᱤᱝ ᱪᱟᱞᱟᱜ ᱟᱹᱞᱤᱧ᱾ ᱛᱚ ᱛᱟᱦᱮᱱ ᱛᱟᱵᱚᱱ ᱯᱮ ᱵᱷᱤᱰᱤᱭᱳ ᱨᱮ᱾ ᱛᱟᱨᱯᱚᱨᱮ ᱠᱚᱱᱴᱤᱱᱤᱭᱩ ᱤᱧ ᱱᱟᱦᱟᱜ᱾ ᱦᱳᱭ, ᱤᱧ ᱱᱤᱛᱚᱜ ᱮᱠᱷᱚᱱ ᱟᱹᱣᱨᱤ ᱯᱷᱨᱮᱥᱚᱜ ᱟᱹᱧ, ᱚᱱᱟ ᱠᱷᱟᱹᱛᱤᱨ ᱛᱮ ᱤᱧ ᱵᱟᱝ ᱦᱤᱡᱩᱜ ᱠᱟᱹᱱᱟᱹᱧ᱾ ᱩᱱᱤ ᱧᱮᱞ ᱞᱮᱠᱷᱟᱱ ᱟᱨ ᱵᱟᱯᱮ ᱠᱚᱭᱚᱜ ᱜᱮᱭᱟ᱾ ᱛᱚ ᱱᱚᱜᱼᱚᱭ ᱱᱤᱛᱚᱜ ᱩᱰᱩᱠ ᱦᱩᱭᱱᱟ ᱱᱩᱭ᱾ ᱥᱠᱩᱞ ᱪᱟᱞᱟᱜ ᱠᱟᱹᱱᱟᱹᱧ, ᱦᱳᱭ᱾ ᱴᱟᱴᱟ᱾ ᱦᱮᱡ ᱞᱮᱜᱤᱧ, ᱨᱚᱯᱚᱲ ᱟᱵᱚᱱ᱾ ᱴᱷᱤᱠ ᱜᱮᱭᱟ, ᱦᱮᱡ ᱞᱮᱠᱷᱟᱱ ᱨᱚᱯᱚᱲ ᱟᱵᱚᱱ ᱦᱟᱸᱜ᱾ ᱥᱟᱹᱜᱩᱱ ᱥᱮᱛᱟᱜ ᱥᱟᱱᱟᱢ ᱠᱚᱜᱮ ᱤᱧ ᱯᱟᱥᱴᱟ ᱠᱷᱚᱱ᱾ ᱟᱨ ᱦᱮᱱᱟᱝ ᱢᱟ ᱧᱮᱞᱮᱫ ᱛᱟᱦᱮᱸ ᱯᱮ, ᱥᱳᱱᱟ ᱢᱟ ᱡᱚᱢ ᱵᱟᱲᱟ ᱠᱟᱛᱮ ᱥᱮᱱ ᱦᱩᱭᱱᱟ ᱠᱟᱹᱢᱤ ᱛᱮ᱾ ᱟᱨ ᱤᱧ ᱦᱚᱸ ᱱᱚᱜᱼᱚᱭ ᱤᱧᱟᱹᱜ ᱵᱨᱮᱠᱯᱷᱟᱥᱴ ᱟᱹᱜᱩ ᱡᱚᱝ ᱠᱟᱱᱟᱧ, ᱧᱮᱞ ᱫᱟᱲᱮᱭᱟᱜ ᱠᱟᱱᱟ ᱯᱮ ᱫᱟᱹᱞᱤᱭᱟ᱾ ᱮᱠᱪᱩᱭᱮᱞᱤ ᱫᱟᱹᱞᱤᱭᱟ ᱫᱚ ᱥᱮᱛᱟᱜ ᱵᱮᱲᱟ ᱠᱷᱩᱵ ᱠᱚᱢ ᱜᱮ ᱡᱚᱢ ᱜᱮᱭᱟᱞᱤᱧ, ᱛᱟᱞᱟ ᱛᱟᱞᱟ ᱨᱮ ᱛᱤᱠᱤᱱ ᱵᱮᱲᱟ ᱡᱚᱢ ᱜᱮᱭᱟᱞᱤᱧ, ᱢᱮᱱᱠᱷᱟᱱ ᱵᱨᱮᱠᱯᱷᱟᱥᱴ ᱞᱟᱹᱜᱤᱫ ᱫᱚ ᱚᱠᱟ ᱠᱚ ᱡᱚᱢ ᱜᱮᱭᱟᱞᱤᱧ, ᱡᱮᱢᱚᱱ ᱵᱨᱟᱣᱩᱱ ᱵᱨᱮᱰ ᱠᱚ ᱠᱤ ᱳᱴᱥ ᱠᱚ, ᱟᱴᱟ ᱠᱚ ᱨᱮᱱᱟᱜ ᱨᱩᱴᱤ ᱠᱚ, ᱚᱱᱟ ᱠᱚ ᱡᱚᱛᱚ ᱪᱟᱵᱟ ᱟᱠᱟᱱᱟ᱾ ᱵᱟᱰᱟᱭ ᱜᱮᱭᱟ ᱯᱮ, ᱢᱟᱥ ᱪᱟᱵᱟ ᱞᱮᱠᱷᱟᱱ ᱡᱚᱛᱚ ᱥᱟᱢᱟᱱ ᱠᱚ ᱪᱟᱵᱟᱜ ᱜᱮᱭᱟ᱾ ᱟᱨ ᱠᱤᱨᱤᱧ ᱦᱚᱸ ᱵᱟᱹᱞᱤᱧ ᱥᱮᱱ ᱟᱠᱟᱱᱟᱞᱤᱧ, ᱛᱮᱦᱮᱧ ᱥᱮᱛᱟᱜ ᱨᱮ ᱥᱮᱱ ᱠᱟᱛᱮ ᱛᱟᱦᱮᱸ ᱞᱮᱱᱟ, ᱢᱮᱱᱠᱷᱟᱱ ᱢᱟᱨᱠᱮᱴ ᱦᱚᱸ ᱵᱟᱝ ᱥᱮᱱ ᱥᱮᱱ ᱫᱟᱲᱮ ᱠᱟᱹᱧ, ᱠᱟᱨᱚᱱ ᱥᱟᱱᱰᱮ ᱛᱚ ᱠᱟᱹᱴᱤᱡ ᱪᱩᱞᱩᱝ ᱡᱟᱹᱯᱤᱫᱮᱫ ᱛᱟᱦᱮᱱᱤᱧ᱾ ᱛᱚ ᱛᱟᱨᱟᱥᱤᱧ ᱵᱮᱲᱟ ᱥᱮᱱᱚᱜ ᱟᱹᱞᱤᱧ ᱱᱟᱦᱟᱜ, ᱪᱮᱫ ᱪᱮᱫ ᱠᱚ ᱥᱟᱢᱟᱱ ᱠᱚ ᱪᱟᱵᱟ ᱠᱟᱱᱟ ᱚᱱᱟ ᱠᱚ ᱠᱤᱨᱤᱧ ᱟᱹᱜᱩᱭᱟᱞᱤᱧ ᱱᱟᱦᱟᱜ᱾ ᱛᱚ ᱫᱟᱞᱤᱭᱟ ᱛᱟᱦᱮᱸ ᱞᱮᱱᱟ, ᱛᱚ ᱵᱷᱟᱵᱤ ᱠᱤᱧ ᱪᱚᱞᱚ ᱛᱮᱦᱮᱧ ᱥᱮᱛᱟᱜ ᱨᱮᱜᱮ ᱴᱨᱟᱭ ᱞᱮᱜᱤᱧ ᱫᱟᱞᱤᱭᱟ᱾ ᱱᱚᱜᱼᱚᱭ ᱯᱩᱨᱟᱹ ᱥᱚᱲᱮ ᱫᱟᱠᱟ ᱞᱮᱠᱟ ᱧᱮᱞᱚᱜ ᱠᱟᱱᱟ, ᱟᱹᱰᱤ ᱴᱮᱥᱴᱤ ᱵᱩᱡᱷᱟᱹᱜ ᱜᱮᱭᱟ᱾ ᱛᱚ ᱱᱚᱣᱟ ᱡᱚᱢ ᱞᱟᱹᱜᱤᱫ, ᱡᱚᱢ ᱵᱟᱲᱟ ᱠᱟᱛᱮ ᱛᱟᱨᱯᱚᱨ ᱠᱟᱹᱢᱤ ᱠᱚ ᱠᱚᱨᱟᱣ ᱞᱟᱹᱜᱤᱫ᱾ ᱟᱨ ᱛᱮᱦᱮᱧ ᱛᱤᱠᱤᱱ ᱦᱚᱸ ᱚᱱᱠᱟ ᱢᱟᱱᱮ ᱥᱟᱱᱰᱮ ᱨᱮ ᱠᱷᱟᱥ ᱦᱩᱭᱩᱜ ᱠᱟᱛᱷᱟ, ᱢᱮᱱᱠᱷᱟᱱ ᱡᱚᱛᱚ ᱠᱤᱪᱷᱩ ᱞᱟᱹᱭ ᱠᱤᱧ ᱪᱟᱵᱟ ᱟᱠᱟᱱᱟ, ᱚᱱᱟ ᱠᱷᱟᱹᱛᱤᱨ ᱛᱮ ᱠᱷᱟᱹᱞᱤ ᱫᱟᱠᱟ, ᱰᱟᱹᱞᱤ ᱟᱨ ᱵᱤᱞᱤ ᱵᱷᱟᱡᱟ, ᱟᱹᱞᱩ ᱵᱟᱯᱷᱟ, ᱱᱚᱝᱠᱟ ᱡᱟᱦᱟᱱᱟᱜ ᱠᱤᱪᱷᱩ ᱵᱮᱱᱟᱣᱤᱧ ᱱᱟᱦᱟᱜ᱾ ᱟᱨ ᱜᱟᱯᱟ ᱠᱷᱚᱱ ᱟᱵᱟᱨ ᱪᱟᱹᱞᱩᱜ ᱛᱟᱹᱞᱤᱧᱟ ᱱᱟᱦᱟᱜ ᱵᱮᱥ ᱞᱮᱠᱟ, ᱢᱟᱨᱠᱮᱴ ᱠᱚ ᱟᱹᱜᱩ ᱦᱩᱭᱩᱜᱼᱟ ᱛᱟᱨᱯᱚᱨᱮ᱾ ᱛᱚ ᱪᱚᱞᱚ ᱯᱷᱟᱴᱟᱯᱷᱟᱴ ᱡᱚᱢ ᱞᱮᱜᱤᱧ, ᱛᱟᱨᱯᱚᱨ ᱦᱤᱡᱩᱜ ᱠᱟᱹᱱᱟᱹᱧ ᱱᱟᱦᱟᱜ᱾ ᱢᱤᱫ ᱥᱚᱢᱟᱱ ᱤᱧᱟᱹᱜ ᱡᱚᱢᱟᱜ ᱡᱚᱠᱷᱟ ᱜᱮ ᱨᱮᱠᱚᱨᱰᱤᱝ᱾ ᱦᱮᱱᱟᱝ ᱠᱷᱚᱱ ᱦᱮᱡ ᱮᱱᱤᱧ, ᱩᱱᱤ ᱥᱟᱞᱟᱜ ᱨᱚᱯᱚᱲ ᱠᱤᱧ, 1 ᱜᱷᱚᱱᱴᱟ ᱜᱟᱱ ᱨᱚᱯᱚᱲ ᱮᱱᱤᱧ, ᱫᱩᱲᱩᱵ ᱮᱱᱤᱧ ᱟᱡ ᱥᱟᱶᱛᱮ, ᱪᱮᱫ ᱦᱚᱸ ᱵᱟᱭ ᱠᱚᱨᱟᱣᱮᱫ ᱛᱟᱦᱮᱸᱫ᱾ ᱡᱮᱢᱛᱤ ᱡᱚᱢᱟᱜ ᱫᱩᱲᱩᱵ ᱮᱱᱤᱧ, ᱮᱛᱚᱦᱚᱵ ᱠᱮᱜᱼᱟᱭ᱾ ᱚᱱᱟᱜᱮ ᱫᱮᱠᱷᱟᱭᱮᱫ ᱠᱚᱣᱟᱧ᱾ ᱩᱱᱤ ᱜᱮᱞᱮ ᱫᱮᱠᱷᱟᱭᱮᱫ, ᱛᱤᱱᱟᱹᱜ ᱵᱮᱥ ᱵᱮᱥ ᱡᱚᱢ ᱦᱚᱪᱚᱭ ᱠᱟᱹᱱᱟᱹᱧ, ᱧᱮᱞ ᱯᱮ᱾ ᱮᱠᱫᱚᱢ ᱵᱮᱥ ᱵᱟᱝ ᱦᱩᱭ ᱠᱟᱱᱟ᱾ ᱤᱧ ᱢᱟ ᱯᱨᱚᱛᱷᱚᱢ ᱨᱮᱜᱮ ᱞᱟᱹᱭ ᱠᱟᱜ ᱯᱮᱭᱟᱹᱧ, ᱱᱚᱜᱼᱚᱭ ᱚᱠᱟ ᱡᱮ ᱞᱟᱹᱭ ᱞᱟᱹᱭ ᱰᱟᱹᱞᱤ, ᱵᱤᱞᱤ ᱵᱷᱟᱡᱟ, ᱱᱚᱣᱟ ᱢᱤᱫᱴᱟᱝ ᱟᱹᱞᱩ ᱥᱤᱯᱤ᱾ ᱨᱮᱸᱜᱮᱡ ᱦᱚᱲ ᱨᱮᱸᱜᱮᱡ ᱨᱮᱸᱜᱮᱡ ᱡᱚᱢᱟᱜ ᱛᱮ ᱫᱚ᱾ ᱵᱚᱠᱥ ᱟᱨ ᱢᱳᱵᱟᱭᱤᱞ, ᱱᱚᱣᱟ ᱧᱟᱢ ᱞᱮᱠᱷᱟᱱ ᱟᱨ ᱤᱧ ᱫᱚ ᱵᱟᱭ ᱩᱭᱦᱟᱹᱨᱤᱧᱟᱭ᱾ ᱦᱮᱡ ᱠᱟᱛᱮ ᱜᱮ ᱵᱤᱜᱽ ᱵᱚᱥ, ᱱᱩᱭ ᱯᱟᱹᱨᱠᱟᱹᱣ ᱦᱚᱪᱚ ᱠᱟᱫᱤᱧ ᱵᱤᱜᱽ ᱵᱚᱥ ᱧᱮᱞ᱾ ᱢᱟᱲᱟᱝ ᱤᱧ ᱜᱮ ᱧᱮᱞᱮᱫ ᱛᱟᱦᱮᱱᱤᱧ, ᱱᱤᱛᱚᱜ ᱫᱚ ᱨᱳᱰᱤᱥ ᱠᱚ, ᱥᱯᱤᱪ ᱵᱷᱤᱞᱟ ᱠᱚ, ᱚᱱᱟ ᱠᱚ ᱧᱮᱞ ᱯᱨᱮᱠᱴᱤᱥ ᱦᱚᱪᱚ ᱢᱤᱧ, ᱦᱮᱸ? ᱴᱷᱤᱠ ᱜᱮᱭᱟ? ᱢᱤᱫᱴᱤᱡ ᱵᱚᱠᱚᱧ ᱠᱚᱲᱟ ᱠᱚᱢᱮᱱᱴ ᱟᱠᱟᱫᱮᱭᱟ, ᱟᱡ ᱦᱤᱞᱤ ᱠᱚᱢᱮᱱᱴ ᱟᱠᱟᱫᱮᱭᱟ, ᱞᱟᱹᱭᱟ, "बीबी क्या क्या करवा सकती है, दादा से देख लो।" हाँ, दादा से, मतलब ᱢᱮᱨᱣᱟ ᱥᱮ᱾ ᱛᱚ ᱦᱳᱭ, ᱱᱤᱛᱚᱜ ᱩᱱᱤ ᱡᱚᱢᱮᱜᱼᱟᱭ, ᱡᱚᱢ ᱵᱟᱲᱟ ᱠᱟᱛᱮ ᱨᱮᱥᱴ ᱦᱟᱛᱟᱣᱟᱭ ᱱᱟᱦᱟᱜ᱾ ᱟᱨ ᱛᱮᱦᱮᱧᱟᱜ ᱣᱮᱫᱟᱨ ᱱᱚᱜᱼᱚᱭ ᱧᱮᱞ ᱛᱟᱵᱚᱱ ᱯᱮ, ᱧᱮᱞᱚᱜ ᱠᱟᱱᱟ? ᱵᱟᱝ ᱧᱮᱞᱚᱜ ᱠᱟᱱᱟ᱾ ᱛᱮᱦᱮᱧᱟᱜ ᱣᱮᱫᱟᱨ ᱟᱹᱰᱤ ᱵᱮᱥ ᱜᱮᱭᱟ᱾ ᱚᱰᱚᱠᱚᱜᱼᱟ ᱞᱟᱝ᱾ ᱦᱳᱭ᱾ ᱛᱟᱨᱟᱥᱤᱧ ᱚᱰᱚᱠᱚᱜᱼᱟ ᱞᱟᱝ, ᱨᱤᱢᱤᱞ ᱠᱮᱜᱼᱟ᱾ ᱤᱱᱟᱹ ᱫᱤᱱ ᱵᱟᱨ ᱫᱤᱱ ᱦᱚᱞᱟ ᱵᱟᱞᱟᱝ ᱚᱰᱚᱠᱚᱜ ᱠᱟᱱ ᱛᱟᱦᱮᱱᱟ ᱞᱟᱝ᱾ ᱵᱟᱭ ᱠᱚᱨᱟᱣᱮᱫ ᱛᱟᱦᱮᱱᱟ᱾ ᱦᱮᱸ᱾ ᱢᱮᱱ ᱛᱤᱱᱟᱹᱜ ᱨᱤᱢᱤᱞ ᱱᱚᱣᱟ ᱵᱚᱫᱢᱟᱥᱮ᱾ ᱦᱳᱭ, ᱚᱱᱟ ᱠᱟᱛᱷᱟ᱾ ᱛᱚ ᱪᱚᱞᱚ, ᱟᱢ ᱡᱚᱢ ᱢᱮ, ᱤᱧ ᱦᱚᱸ ᱡᱚᱢᱟᱹᱧ᱾ ᱮᱠᱪᱩᱭᱮᱞᱤ ᱤᱧ ᱦᱮᱱᱟᱝ ᱡᱚᱢ ᱟᱠᱟᱫ ᱥᱮ ᱫᱟᱞᱤᱭᱟ, ᱟᱫᱚ ᱨᱮᱸᱜᱮᱡ ᱜᱮ ᱵᱟᱝ ᱵᱩᱡᱷᱟᱹᱜ ᱤᱧ, ᱵᱟᱲᱟᱭᱟᱢ? ᱤᱧ ᱦᱚᱸ ᱵᱟᱝ ᱨᱮᱸᱜᱮᱡ ᱤᱧ ᱠᱟᱱ ᱛᱟᱦᱮᱱᱟ, ᱵᱟᱲᱟᱭᱟᱢ? ᱟᱹᱰᱤ ᱵᱷᱚᱨᱟ ᱟᱫᱚ ᱵᱩᱡᱷᱟᱹᱜ᱾ ᱱᱤᱛᱚᱜ ᱠᱷᱟᱹᱴᱱᱤ ᱧᱩᱨᱮᱱ ᱛᱤᱧᱟ ᱥᱮ᱾ ᱚ᱾ ᱟᱫᱚ ᱨᱮᱸᱜᱮᱡ ᱠᱤᱫᱤᱧᱟ᱾ ᱟᱪᱪᱷᱟ, ᱴᱷᱤᱠ ᱜᱮᱭᱟ, ᱟᱢ ᱛᱟᱦᱞᱮ ᱡᱚᱢ ᱢᱮ, ᱤᱧ ᱫᱚ ᱫᱮᱠᱷᱤ ᱨᱮᱸᱜᱮᱡ ᱞᱮᱠᱷᱟᱱ ᱡᱚᱢᱟᱹᱧ ᱱᱟᱦᱟᱜ᱾ ᱥᱟᱹᱜᱩᱱ ᱥᱤᱸᱜᱟᱹᱲ, ᱥᱤᱸᱜᱟᱹᱲ ᱫᱚ ᱴᱷᱤᱠ ᱵᱟᱝᱟ, ᱱᱤᱛᱚᱜ ᱛᱟᱨᱟᱥᱤᱧ ᱵᱮᱲᱟ᱾ ᱟᱨ ᱥᱟᱡ ᱥᱟᱯᱲᱟᱣ ᱠᱟᱛᱮ ᱨᱮᱰᱤ᱾ ᱚᱠᱟ ᱡᱮ ᱞᱟᱹᱭ ᱞᱮᱫ ᱯᱮᱭᱟᱹᱧ, ᱠᱟᱹᱴᱤᱡ ᱪᱩᱞᱩᱝ ᱥᱮᱱ ᱦᱩᱭᱩᱜᱼᱟ ᱱᱟ ᱢᱟᱨᱠᱮᱴ ᱠᱚ ᱥᱮᱱ᱾ ᱟᱨ ᱮᱠᱪᱩᱭᱮᱞᱤ ᱟᱹᱞᱤᱧ ᱢᱟ ᱨᱤᱞᱟᱭᱮᱱᱥ ᱠᱷᱚᱱ ᱜᱮ ᱜᱨᱚᱥᱟᱨᱤ ᱟᱭᱴᱮᱢ ᱠᱚ ᱡᱚᱛᱚ ᱠᱤᱨᱤᱧ ᱜᱮᱭᱟᱞᱤᱧ᱾ ᱛᱚ ᱫᱮᱠᱷᱤ ᱡᱩᱫᱤ ᱦᱩᱭᱩᱜ ᱠᱟᱱᱟ ᱥᱚᱵᱽᱡᱤ ᱢᱟᱨᱠᱮᱴ ᱪᱟᱞᱟᱜ ᱟᱹᱞᱤᱧ, ᱵᱟᱠᱷᱟᱱ ᱚᱱᱟ ᱫᱚ ᱜᱟᱯᱟ ᱪᱟᱞᱟᱜ ᱟᱹᱞᱤᱧ ᱱᱟᱦᱟᱜ᱾ ᱟᱨ ᱢᱤᱫ ᱦᱚᱲ ᱢᱟ ᱨᱮᱰᱤ ᱜᱮ ᱵᱟᱭ ᱫᱟᱲᱮᱭᱟᱜ ᱠᱟᱱᱟ, ᱮᱱᱟᱝ ᱠᱷᱚᱱ ᱢᱮᱛᱟ ᱠᱟᱫᱤᱧᱟᱭ ᱡᱮ ᱞᱚᱜᱚᱱ ᱞᱚᱜᱚᱱ ᱨᱮᱰᱤᱜ ᱢᱮ᱾ ᱛᱚ ᱤᱧ ᱞᱚᱜᱚᱱ ᱞᱚᱜᱚᱱ ᱨᱮᱰᱤ ᱠᱟᱛᱮ ᱛᱟᱺᱜᱤ ᱨᱮ, ᱛᱟᱺᱜᱤ ᱨᱮ, ᱛᱟᱺᱜᱤ ᱨᱮ ᱢᱮᱱᱟᱹᱧ, ᱟᱨ ᱩᱱᱤ ᱢᱟ ᱚᱠᱟᱨᱮ ᱪᱚᱥᱢᱟ ᱯᱟᱸᱡᱟᱭᱮᱫᱼᱟᱭ, ᱪᱚᱥᱢᱟ ᱢᱩᱪᱷᱟᱹᱭᱮᱫᱼᱟᱭ, ᱚᱱᱮ ᱠᱟᱬᱟ ᱦᱚᱲ ᱵᱟᱭ ᱧᱮᱞ ᱧᱟᱢᱮᱫᱼᱟᱭ᱾ ᱩᱱᱤ ᱡᱚᱛᱚᱵᱟᱨ ᱜᱮ ᱦᱩᱛᱩᱢᱚᱜ ᱜᱮᱭᱟᱭ, ᱩᱱᱤ ᱢᱮᱫ ᱨᱮ ᱵᱟᱥ ᱛᱮᱭ ᱜᱮ ᱵᱚᱞᱚ ᱠᱟᱭ, ᱵᱟᱲᱟᱭ ᱞᱤᱧ ᱵᱚᱞᱚᱱᱟᱭ᱾ ᱪᱮᱛᱟᱱ ᱨᱮ᱾ ᱵᱟᱝᱟ ᱛᱚ᱾ ᱴᱷᱤᱠ ᱜᱮᱭᱟ ᱛᱟᱵᱚᱱᱟ, ᱫᱮᱠᱷᱚᱱ᱾ ᱛᱚ ᱱᱤᱛᱚᱜ ᱩᱰᱩᱠ ᱦᱩᱭ ᱠᱟᱱᱟᱞᱤᱧ, ᱧᱮᱞ ᱫᱟᱲᱮᱭᱟᱜ ᱠᱟᱱᱟ ᱯᱮ᱾ ᱟᱨ ᱛᱮᱦᱮᱧᱟᱜ ᱣᱮᱫᱟᱨ ᱟᱹᱰᱤ ᱪᱚᱨᱚᱠ ᱵᱩᱡᱷᱟᱹᱜ ᱠᱟᱱᱟ᱾ ᱪᱚᱞᱚ ᱥᱮᱴᱮᱨ ᱠᱟᱛᱮ ᱛᱟᱨᱯᱚᱨ ᱫᱮᱠᱷᱟᱭ ᱯᱮᱭᱟᱞᱤᱧ ᱦᱟᱸᱜ᱾ ᱛᱚ ᱯᱷᱟᱭᱱᱟᱞᱤ ᱠᱤᱨᱤᱧ ᱠᱚ ᱠᱚᱢᱯᱞᱤᱴ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱱᱩᱱᱟᱹᱜ ᱜᱟᱱ᱾ ᱢᱮᱛᱟᱭ ᱠᱟᱹᱱᱟᱹᱧ ᱪᱚᱞᱚ ᱢᱤᱫᱴᱟᱝ ᱢᱚᱞ ᱨᱮ ᱢᱤᱫᱴᱟᱝ ᱡᱤᱱᱤᱥ ᱠᱤᱨᱤᱧᱟᱹᱧ, ᱵᱟᱝ ᱪᱟᱞᱟᱜ ᱠᱟᱱᱟ᱾ ᱟᱡ ᱜᱮ ᱢᱟᱱᱟ ᱠᱮᱭᱟ ᱡᱮ ᱵᱟᱝᱠᱷᱟᱱ ᱱᱤᱭᱟᱹ ᱫᱷᱟᱣ ᱫᱚ ᱵᱟᱞᱟᱝ ᱪᱟᱞᱟᱜᱼᱟ ᱞᱟᱝ, ᱠᱟᱞᱚᱢ ᱛᱮ ᱪᱟᱞᱟᱜᱼᱟ, ᱢᱟᱱᱮ ᱜᱟᱯᱟ ᱠᱚᱛᱮ᱾ ᱢᱟᱭᱟ ᱱᱤᱛ ᱢᱟ ᱱᱩᱭ ᱯᱟᱹᱞᱴᱤ ᱵᱟᱡᱮᱱᱟᱭ, ᱞᱟᱹᱭᱟ ᱵᱟᱝ ᱪᱟᱞᱟᱜᱼᱟ, ᱤᱧ ᱜᱮ ᱢᱟᱱᱟᱭ᱾ ᱤᱧ ᱞᱟᱹᱜᱤᱫ ᱢᱤᱫᱴᱟᱝ ᱫᱚᱛᱚ ᱠᱤᱨᱤᱧᱟᱹᱧ, ᱪᱚᱞᱚ ᱠᱟᱹᱴᱤᱡ ᱪᱩᱞᱩᱝ᱾ ᱱᱚᱣᱟ ᱞᱟᱦᱟ ᱠᱤᱨᱤᱧ ᱦᱩᱭᱱᱟ, ᱚᱱᱟ ᱠᱷᱟᱹᱛᱤᱨ ᱞᱟᱹᱭᱟ ᱡᱮ ᱪᱤᱠᱟᱹᱛᱮ ᱪᱟᱞᱟᱜ ᱟᱹᱧ᱾ ᱪᱮᱫ ᱪᱟᱹᱵᱤ? ᱞᱟᱹᱭ ᱜᱮᱭᱟᱭ ᱪᱮ, ᱮᱲᱮ ᱠᱟᱛᱷᱟ ᱵᱟᱭ ᱞᱟᱹᱭ ᱜᱮᱭᱟ᱾ ᱟᱨ ᱱᱚᱣᱟ ᱨᱮᱢᱟ ᱮᱠᱥᱯᱟᱨᱴ ᱪᱟᱵᱟ ᱟᱠᱟᱱᱟᱭ᱾ ᱜᱟᱹᱰᱤ ᱚᱠᱟ ᱵᱷᱤᱛᱨᱤ ᱥᱮᱫ ᱫᱚᱦᱚ ᱠᱟᱭ, ᱟᱹᱜᱩᱭᱮᱫᱼᱟᱭ ᱱᱟᱜ᱾ ᱟᱨ ᱱᱩᱱᱟᱹᱜ ᱜᱟᱱ ᱠᱤᱨᱤᱧ ᱟᱠᱟᱫ ᱞᱤᱧ ᱡᱚᱛᱚ ᱠᱤᱪᱷᱩ, ᱟᱨ ᱤᱧ ᱞᱟᱹᱜᱤᱫ ᱱᱚᱣᱟ ᱠᱤᱨᱤᱧ ᱦᱩᱭ ᱠᱟᱱᱟ, ᱥᱮᱱ ᱠᱟᱛᱮ ᱡᱚᱢᱟᱹᱧ ᱱᱟᱜ, ᱞᱤᱴᱤᱞ ᱦᱟᱨᱴᱥ, ᱤᱧᱟᱹᱜ ᱯᱷᱮᱵᱟᱨᱮᱴ᱾ ᱱᱚᱣᱟ? ᱴᱷᱮᱞᱟᱭ ᱢᱮ, ᱟᱞᱚᱢ᱾ ᱦᱳᱭ, ᱵᱟᱥ᱾ ᱚᱱᱟ ᱥᱴᱟᱱᱰ ᱨᱮ ᱛᱩᱞ ᱛᱟᱭ ᱢᱮᱥᱮ᱾ ᱵᱟᱥ᱾ ᱦᱮᱸ, ᱦᱩᱭ᱾ ᱟᱡ ᱫᱚ, ᱮᱭ, ᱱᱚᱣᱟ ᱠᱚᱫᱚ ᱪᱮᱫ ᱠᱤᱨᱤᱧ ᱟᱠᱟᱫ ᱤᱧ? ᱦᱮᱸ? ᱱᱚᱜᱼᱚ ᱱᱟ, ᱱᱚᱜᱼᱚ ᱱᱟ᱾ ᱪᱩᱯ ᱪᱩᱯ ᱛᱮ ᱛᱤᱨᱮ ᱛᱟᱨ ᱠᱩᱢᱵᱩ ᱢᱟᱱᱮ ᱠᱤᱨᱤᱧ ᱡᱚᱝᱟ ᱟᱠᱟᱱᱟᱭ᱾ ᱡᱷᱚᱛᱚ ᱠᱤᱨᱤᱧ ᱠᱚ ᱠᱚᱢᱯᱞᱤᱴ ᱪᱟᱵᱟ ᱟᱠᱟᱱ ᱛᱟᱹᱞᱤᱧᱟ᱾ ᱱᱤᱛᱚᱜ ᱦᱮᱡ ᱠᱟᱛᱮ ᱦᱚᱨ ᱫᱷᱟᱨᱮ ᱨᱮ ᱠᱟᱹᱴᱤᱡ ᱪᱩᱞᱩᱝ ᱛᱤᱸᱜᱩ ᱠᱟᱱᱟᱞᱤᱧ᱾ ᱪᱮᱫ ᱠᱟᱨᱚᱱ ᱛᱮ? ᱱᱟ ᱵᱚᱱᱫᱮ ᱵᱷᱟᱨᱚᱛ ᱴᱨᱮᱱ ᱧᱮᱞ ᱞᱟᱹᱜᱤᱫ᱾ ᱟᱹᱰᱤ ᱡᱮᱠᱷᱟ ᱧᱮᱞ ᱦᱩᱭ ᱠᱟᱜᱼᱟ ᱞᱤᱧ, ᱠᱷᱟᱹᱞᱤ ᱚᱱᱟ ᱴᱨᱮᱱ ᱨᱮ ᱫᱮᱡᱚᱜ ᱜᱮ ᱵᱟᱹᱠᱤ ᱢᱮᱱᱟᱜᱼᱟ᱾ ᱱᱮᱠᱥᱴ ᱠᱳᱱᱳ ᱴᱨᱤᱯ ᱡᱩᱫᱤ ᱥᱮᱱᱚᱜ ᱠᱟᱱᱟᱞᱤᱧ ᱱᱟᱦᱟᱜ, ᱚᱱᱟ ᱴᱨᱮᱱ ᱯᱨᱮᱯᱷᱟᱨ ᱟᱹᱞᱤᱧ ᱱᱟᱦᱟᱜ᱾ ᱛᱚ ᱫᱮᱠᱷᱤ, ᱱᱚᱣᱟ ᱥᱩᱨ ᱛᱮᱜᱮ ᱥᱮᱱᱚᱜᱼᱟ ᱥᱮ, ᱛᱚ ᱟᱹᱰᱤ ᱪᱚᱨᱚᱠ ᱧᱮᱞᱚᱜ ᱜᱮᱭᱟ, ᱛᱚ ᱚᱱᱟ ᱠᱷᱟᱹᱛᱤᱨ ᱛᱮ ᱛᱤᱸᱜᱩ ᱠᱟᱱᱟᱞᱤᱧ᱾ ᱟᱨ ᱱᱩᱭ ᱦᱚᱸ ᱞᱟᱹᱭ ᱠᱮᱜᱼᱟᱭ ᱡᱮ ᱤᱫᱤ ᱢᱟ ᱵᱟᱝ ᱤᱫᱤ ᱢᱤᱭᱟᱹᱧ ᱱᱤᱛᱚᱜ, ᱠᱟᱹᱴᱤᱡ ᱧᱮᱞ ᱠᱟᱜ ᱢᱮ ᱥᱟᱺᱜᱤᱧ ᱠᱷᱚᱱ ᱜᱮ᱾ ᱥᱮ ᱱᱚᱰᱮ ᱠᱷᱚᱱ? ᱦᱮᱸ, ᱱᱚᱰᱮ ᱠᱷᱚᱱ᱾ ᱱᱩᱭ ᱞᱟᱹᱭ ᱠᱮᱜᱼᱟᱭ ᱡᱮ ᱱᱚᱰᱮ ᱠᱷᱚᱱ ᱫᱚ ᱵᱟᱝ ᱧᱮᱞ ᱧᱟᱢᱚᱜᱼᱟ, ᱪᱚᱞᱚ ᱥᱟᱢᱟᱝ ᱨᱮ ᱟᱨ ᱠᱟᱹᱴᱤᱡ ᱪᱩᱞᱩᱝ, ᱟᱨ ᱠᱟᱹᱴᱤᱡ ᱥᱟᱢᱟᱝ ᱥᱮᱱ ᱥᱮᱱ ᱦᱩᱭᱩᱜ ᱠᱟᱱᱟ᱾ ᱛᱤᱥᱚᱜ ᱱᱩᱭ ᱱᱟᱦᱟᱜ ᱫᱮᱡ ᱤᱫᱤ, ᱚᱱᱟᱜᱮ᱾ ᱚᱱᱟᱜᱮ ᱵᱷᱟᱵᱤ ᱛᱤᱥ ᱤᱧᱟᱹᱜ ᱥᱳᱵᱷᱟᱜᱽᱜᱚ ᱦᱩᱭᱩᱜ ᱛᱤᱧᱟ ᱚᱱᱟᱨᱮ ᱫᱮᱡ ᱞᱟᱹᱜᱤᱫ᱾ ᱛᱚ ᱱᱤᱛᱚᱜ ᱥᱟᱺᱜᱤᱧ ᱠᱷᱚᱱ ᱜᱮ ᱧᱮᱞ ᱞᱮᱜᱤᱧ, ᱠᱟᱹᱴᱤᱡ ᱥᱟᱺᱜᱤᱧ ᱠᱷᱚᱱ ᱜᱮ ᱧᱮᱞ ᱞᱮᱜᱤᱧ᱾ ᱡᱷᱚᱛᱚ ᱠᱤᱪᱷᱩ ᱡᱤᱱᱤᱥ ᱥᱟᱺᱜᱤᱧ ᱠᱷᱚᱱ ᱜᱮ ᱟᱹᱰᱤ ᱪᱚᱨᱚᱠ ᱧᱮᱞᱚᱜ ᱜᱮᱭᱟ, ᱡᱮᱢᱛᱤ ᱵᱩᱨᱩ ᱥᱟᱺᱜᱤᱧ ᱠᱷᱚᱱ ᱜᱮ ᱪᱚᱨᱚᱠ ᱧᱮᱞᱚᱜ ᱜᱮᱭᱟ᱾ ᱠᱤᱱᱛᱩ ᱮᱠᱥᱯᱤᱨᱤᱭᱮᱱᱥ ᱫᱚᱨᱠᱟᱨ᱾ ᱮ, ᱦᱮᱡ ᱥᱮᱴᱮᱨ ᱮᱱᱟ᱾ ᱥᱟᱣᱩᱱᱰ ᱛᱮᱜᱮ ᱵᱩᱡᱷᱟᱹᱣ ᱧᱟᱢᱚᱜᱼᱟ᱾ ᱳ, ᱣᱟᱣ᱾ ᱱᱚᱣᱟ ᱫᱚ ᱢᱤᱫᱴᱤᱡ ᱞᱟᱠᱡᱟᱨᱤ ᱴᱨᱮᱱ ᱠᱟᱱᱟ, ᱯᱨᱤᱢᱤᱭᱟᱢ ᱴᱨᱮᱱ ᱠᱟᱱᱟ, ᱥᱚᱨᱤ, ᱞᱟᱠᱡᱟᱨᱤ ᱫᱚ ᱵᱟᱝ ᱞᱟᱹᱭ ᱫᱟᱲᱮᱭᱟᱹᱧ, ᱯᱨᱤᱢᱤᱭᱟᱢ ᱴᱨᱮᱱ ᱠᱟᱱᱟ᱾ ᱯᱩᱭᱥᱟᱹ ᱡᱟᱹᱥᱛᱤ ᱵᱟᱲᱦᱟᱣ ᱟᱠᱟᱫ ᱠᱚ, ᱡᱚᱢᱟᱜ ᱯᱷᱮᱥᱤᱞᱤᱴᱤ ᱠᱚ ᱵᱮᱱᱟᱣ ᱟᱠᱟᱫ ᱠᱚ, ᱟᱨ ᱪᱮᱫ ᱦᱚᱸ ᱵᱟᱝᱟ᱾ ᱢᱤᱫ ᱡᱚᱠᱷᱟ ᱮᱠᱥᱯᱤᱨᱤᱭᱮᱱᱥ ᱫᱚ ᱱᱤᱦᱟᱹᱛᱤ ᱠᱚᱨᱟᱣ ᱦᱩᱭᱩᱜᱼᱟ᱾ ᱟᱨ ᱚᱱᱠᱟ ᱪᱮᱫ ᱦᱚᱸ ᱵᱟᱹᱞᱤᱧ ᱪᱟᱞᱟᱜ ᱠᱟᱱᱟᱞᱤᱧ, ᱱᱤᱛᱚᱜ ᱵᱟᱹᱞᱤᱧ ᱫᱟᱬᱟᱱ ᱠᱟᱱᱟᱞᱤᱧ᱾ ᱱᱩᱭ ᱢᱟᱱᱟ ᱠᱟᱹᱫᱤᱧ ᱡᱮ ᱟᱹᱰᱤ ᱜᱟᱱ ᱫᱟᱬᱟᱱ ᱠᱟᱱᱟᱢ, ᱯᱩᱨᱟᱹ ᱵᱚᱱᱫ, ᱨᱮᱥᱴᱨᱤᱠᱥᱚᱱ᱾ ᱦᱚᱸ᱾ ᱩᱱᱤ ᱦᱚᱸ ᱢᱟᱱᱟ ᱟᱠᱟᱫ, ᱮᱠᱪᱩᱭᱮᱞᱤ ᱩᱱᱤ ᱜᱮ ᱞᱟᱸᱜᱟᱜ ᱠᱟᱱᱟ ᱡᱟᱹᱥᱛᱤ, ᱟᱨ ᱤᱧ ᱦᱚᱸ ᱛᱚ ᱞᱟᱸᱜᱟ ᱦᱚᱲ ᱠᱟᱹᱱᱟᱹᱧ᱾ ᱠᱷᱟᱨᱟᱯ ᱤᱫᱤᱜ ᱠᱟᱱᱟ ᱥᱮ? ᱦᱳᱭ᱾ ᱚᱱᱟ ᱠᱷᱟᱹᱛᱤᱨ ᱛᱮ ᱠᱤᱪᱷᱩ ᱫᱚ ᱵᱚᱱᱫᱚ ᱠᱟᱜ ᱞᱤᱧ ᱱᱟ, ᱟᱵᱟᱨ ᱪᱟᱞᱟᱜ ᱟᱹᱞᱤᱧ ᱦᱟᱸᱜ᱾ ᱪᱟᱞᱟᱜ ᱟᱹᱞᱤᱧ᱾ ᱛᱚ ᱡᱮᱛᱮ ᱪᱟᱞᱟᱜ ᱟᱹᱞᱤᱧ, ᱢᱤᱫ ᱡᱟᱠᱷᱟ ᱡᱮᱛᱮ ᱯᱩᱭᱥᱟᱹ ᱠᱚ ᱦᱩᱭᱩᱜ ᱛᱟᱹᱞᱤᱧᱟ, ᱢᱤᱫ ᱡᱟᱠᱷᱟ ᱫᱚ ᱱᱟᱦᱟᱜ ᱫᱟᱬᱟᱭ ᱜᱮᱭᱟᱞᱤᱧ ᱱᱟᱦᱟᱜ᱾ ᱟᱨ ᱱᱚᱰᱮ ᱠᱷᱚᱱ ᱦᱟᱣᱲᱟ ᱫᱚ ᱢᱚᱡᱟ ᱵᱟᱝ ᱵᱩᱡᱷᱟᱹᱜᱼᱟ᱾ ᱡᱩᱫᱤ ᱱᱚᱣᱟ ᱴᱨᱮᱱ ᱦᱟᱛᱟᱣ ᱠᱷᱟᱱ ᱫᱚ ᱢᱤᱱᱤᱢᱟᱢ 5-6 ᱜᱷᱚᱱᱴᱟ ᱨᱮᱱᱟᱜ ᱡᱟᱨᱱᱤ ᱛᱟᱦᱮᱸ ᱫᱚᱨᱠᱟᱨ᱾ ᱯᱩᱨᱤ ᱪᱟᱞᱟᱜ ᱟᱹᱞᱤᱧ, ᱵᱟᱠᱷᱟᱱ ᱫᱟᱨᱡᱤᱞᱤᱝ ᱪᱟᱞᱟᱜ ᱟᱹᱞᱤᱧ᱾ ᱦᱳᱭ᱾ ᱱᱚᱣᱟ ᱞᱟᱹᱭ ᱠᱮᱫ ᱟᱹᱧ ᱛᱮᱦᱮᱧ ᱜᱮ᱾ ᱛᱚ ᱪᱚᱞᱚ, ᱯᱷᱟᱭᱱᱟᱞᱤ ᱨᱩᱢ ᱛᱮ ᱥᱮᱴᱮᱨ ᱦᱩᱭ ᱠᱟᱛᱮ ᱪᱷᱟᱫᱽ ᱥᱮᱱ ᱫᱟᱬᱟ ᱵᱟᱲᱟ ᱦᱮᱡ ᱠᱟᱱᱟᱞᱤᱧ᱾ ᱟᱨ ᱱᱚᱝᱠᱟ ᱱᱮᱛᱟᱨ ᱫᱤᱱ ᱢᱟ ᱛᱟᱨᱟᱥᱤᱧ ᱵᱮᱲᱟ ᱩᱱᱤ ᱯᱷᱨᱤ ᱵᱟᱭ ᱧᱟᱢ ᱜᱮᱭᱟᱭ, ᱠᱟᱨᱚᱱ ᱠᱟᱹᱢᱤ ᱠᱷᱚᱱ ᱦᱮᱡ ᱦᱮᱡ ᱛᱮ ᱥᱤᱸᱜᱮᱞ ᱵᱮᱲᱟᱜ ᱜᱮᱭᱟ᱾ ᱚᱱᱟ ᱠᱷᱟᱹᱛᱤᱨ ᱛᱮ ᱴᱟᱭᱤᱢ ᱚᱱᱠᱟ ᱵᱟᱝ ᱧᱟᱢᱚᱜ ᱜᱮᱭᱟ᱾ ᱛᱚ ᱛᱮᱦᱮᱧ ᱞᱟᱹᱭ ᱠᱮᱫᱟᱹᱧ ᱪᱚᱞᱚ ᱮᱠᱴᱩ ᱦᱚᱭ ᱡᱚᱢ ᱞᱟᱹᱜᱤᱫ, ᱠᱤᱱᱛᱩ ᱦᱮᱡ ᱠᱟᱱᱟᱞᱤᱧ, ᱠᱤᱱᱛᱩ ᱩᱱᱤ ᱯᱷᱳᱱ ᱨᱮ ᱞᱟᱜᱟᱣ ᱟᱠᱟᱱᱟᱭ᱾ ᱚᱠᱚᱭ ᱥᱟᱞᱟᱜ ᱨᱚᱯᱚᱲ ᱠᱟᱱᱟᱭ? ᱟᱡ ᱤᱨᱤᱞ ᱠᱩᱲᱤ ᱥᱟᱞᱟᱜ᱾ ᱛᱚ ᱴᱷᱤᱠ ᱜᱮᱭᱟ, ᱩᱱᱤ ᱨᱚᱯᱚᱲ ᱠᱟᱱᱟᱭ, ᱨᱚᱯᱚᱲ ᱦᱩᱭ ᱞᱮᱠᱷᱟᱱ ᱟᱹᱞᱤᱧ ᱢᱤᱫᱴᱮᱱ ᱢᱩᱵᱷᱤ ᱧᱮᱞᱮᱫ ᱛᱟᱦᱮᱱᱟᱞᱤᱧ, ᱢᱩᱵᱷᱤ ᱠᱚ ᱧᱮᱞᱟᱞᱤᱧ ᱱᱟᱜ᱾ ᱟᱨ ᱮᱛᱚ ᱪᱚᱨᱚᱠ ᱦᱚᱭᱮᱜᱼᱟᱭ ᱥᱮ ᱟᱹᱞᱤᱧ᱾ ᱚ ᱦᱚᱸ, ᱛᱤᱥᱚᱜ? ᱟᱪᱪᱷᱟ, ᱟᱪᱪᱷᱟ, ᱟᱪᱪᱷᱟ᱾ ᱚᱱᱟ ᱟᱢ ᱪᱟᱞᱟᱣ ᱞᱮᱱᱟᱢ ᱥᱮ? ᱱᱩᱭ ᱨᱚᱯᱚᱲ ᱠᱚᱢᱯᱞᱤᱴ ᱞᱮᱠᱷᱟᱱ ᱛᱟᱨᱯᱚᱨᱮ ᱢᱩᱵᱷᱤ ᱠᱚ ᱧᱮᱞ ᱦᱩᱭᱩᱜᱼᱟ ᱱᱟ᱾ ᱛᱚ ᱪᱚᱞᱚ᱾ ᱛᱚ ᱧᱮᱞ ᱫᱟᱲᱮᱭᱟᱜ ᱠᱟᱱᱟ ᱯᱮ, ᱤᱧ ᱢᱟ ᱯᱩᱨᱟᱹ ᱵᱮᱰ ᱨᱮ ᱜᱩᱲᱫᱟᱹ ᱦᱩᱭ ᱠᱟᱱᱟᱹᱧ᱾ ᱟᱨ ᱥᱳᱱᱟ ᱫᱚ ᱟᱨ ᱟᱞᱚᱯᱮ ᱞᱟᱹᱭᱟ, ᱩᱱᱤ ᱢᱳᱵᱟᱭᱤᱞ ᱜᱷᱟᱱᱴᱟᱭᱮᱫᱼᱟᱭ ᱮᱠᱷᱚᱱᱳ᱾ ᱛᱚ ᱦᱟᱱᱛᱮ ᱨᱮ ᱵᱟᱦᱟᱨ ᱥᱮᱱ ᱢᱮᱱᱟᱭᱟ, ᱵᱤᱜᱽ ᱵᱚᱥ ᱠᱚ ᱧᱮᱞᱮᱫᱼᱟᱭ ᱟᱨ ᱪᱮᱫ ᱠᱚ ᱢᱮᱱᱟᱜᱼᱟ ᱚᱱᱟ ᱠᱚ ᱧᱮᱞᱮᱫᱼᱟᱭ᱾ ᱟᱨ ᱤᱧ ᱦᱚᱸ ᱪᱮᱫ ᱦᱚᱸ ᱵᱟᱝᱟ, ᱤᱧ ᱵᱷᱟᱹᱵᱤᱭᱮᱫ ᱟᱹᱧ ᱱᱤᱛᱚᱜ ᱡᱟᱹᱯᱤᱫᱟᱹᱧ ᱱᱟᱦᱟᱜ᱾ ᱟᱨ ᱢᱟᱨᱠᱮᱴ ᱥᱮᱱ ᱥᱮᱱ ᱦᱩᱭ ᱞᱮᱱᱟ, ᱚᱸᱰᱮ ᱠᱷᱚᱱ ᱦᱮᱡ ᱠᱟᱛᱮ ᱯᱷᱨᱮᱥ ᱵᱟᱝ ᱦᱩᱭ ᱞᱮᱱᱟ, ᱥᱤᱫᱷᱟ ᱜᱮ ᱪᱷᱟᱫᱽ ᱥᱮᱱ ᱞᱮᱱ ᱛᱟᱦᱮᱱᱟᱞᱤᱧ᱾ ᱛᱚ ᱪᱷᱟᱫᱽ ᱠᱷᱚᱱ ᱨᱩᱣᱟᱹᱲ ᱵᱟᱲᱟ ᱠᱟᱛᱮ ᱮᱠᱮᱵᱟᱨᱮ ᱡᱟ ᱪᱚᱸᱫᱟ ᱵᱟᱥᱟᱝ ᱨᱮᱱᱟᱜ ᱛᱟᱦᱮᱸ ᱞᱮᱱᱟ, ᱡᱚᱢ ᱵᱟᱲᱟ ᱠᱟᱛᱮ ᱛᱟᱨᱯᱚᱨ ᱱᱤᱛᱚᱜ ᱤᱧ ᱠᱟᱹᱴᱤᱡ ᱛᱩᱯᱩᱭᱱᱟᱹᱧ᱾ ᱟᱨ ᱥᱳᱱᱟ ᱨᱚᱦᱮᱫ ᱠᱟᱫᱤᱧᱟᱭ, ᱢᱟᱱᱮ ᱨᱚᱦᱮᱫᱤᱧ ᱠᱟᱱᱟ, ᱞᱟᱹᱭᱟᱭ ᱫᱤᱱ ᱨᱮ ᱛᱤᱱᱟᱹᱜ ᱡᱮᱠᱷᱟ ᱛᱩᱯᱩᱱᱟᱢ᱾ ᱛᱚ ᱢᱟᱱᱮ ᱵᱟᱞᱵᱟᱞᱟ ᱛᱟᱦᱮᱸ ᱞᱮᱠᱷᱟᱱ ᱥᱮ ᱡᱟᱹᱯᱤᱫ ᱦᱚᱸ ᱢᱟᱱᱮ ᱴᱷᱤᱠ ᱢᱚᱛᱚ ᱵᱟᱝ ᱦᱩᱭᱩᱜ ᱜᱮᱭᱟ᱾ ᱟᱨ ᱟᱡ ᱫᱚ ᱟᱹᱰᱤ ᱪᱚᱨᱚᱠ ᱜᱟᱢᱪᱷᱟ ᱛᱮ ᱡᱚᱫ ᱜᱮᱭᱟᱭ, ᱢᱮᱱᱠᱷᱟᱱ ᱤᱧ ᱡᱚᱫ ᱞᱮᱠᱷᱟᱱ ᱱᱟ ᱥᱤᱴᱟ ᱵᱟᱝ ᱦᱩᱭᱩᱜ ᱜᱮᱭᱟ, ᱚᱱᱟ ᱠᱷᱟᱹᱛᱤᱨ ᱛᱮ ᱛᱩᱯᱩᱭᱱᱟᱹᱧ᱾ ᱟᱨ ᱡᱮᱢᱛᱤ ᱛᱩᱯᱩᱭᱱᱟᱹᱧ ᱥᱮ ᱟᱨᱚ ᱢᱟᱱᱮ ᱡᱟᱹᱯᱤᱫ ᱥᱟᱱᱟᱧ ᱠᱟᱱᱟ᱾ ᱛᱚ ᱪᱚᱞᱚ, ᱛᱮᱦᱮᱧᱟᱜ ᱵᱞᱚᱜ ᱱᱚᱰᱮ ᱜᱮ ᱢᱩᱪᱟᱹᱫᱮᱜᱼᱟ ᱞᱤᱧ ᱱᱟᱦᱟᱜ᱾ ᱜᱟᱯᱟ ᱟᱵᱟᱨ ᱫᱮᱠᱷᱟ ᱟᱵᱚᱱᱟ ᱱᱟᱣᱟ ᱢᱤᱫᱴᱟᱝ ᱵᱞᱚᱜ ᱛᱮ᱾ ᱛᱚ ᱡᱷᱚᱛᱚ ᱦᱚᱲ ᱵᱮᱥ ᱨᱮ ᱱᱟᱯᱟᱭ ᱛᱮ ᱛᱟᱦᱮᱱ ᱛᱟᱵᱚᱱ ᱯᱮ ᱱᱟ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ ᱥᱮ ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱚᱡᱽᱨᱮ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟ ᱟᱵᱚᱱᱟ ᱟᱵᱟᱨ ᱱᱮᱠᱥᱴ ᱵᱷᱤᱰᱤᱭᱳ ᱨᱮ᱾ ᱴᱟᱴᱟ᱾